ᱥᱤᱧ ᱪᱟᱸᱫᱚ ᱦᱚᱸ ᱠᱤᱭᱟᱹ ᱡᱷᱟᱨᱱᱟ ᱨᱮᱭᱟᱜ ᱵᱚᱸᱜᱟ ᱰᱟᱹᱰᱤ ᱨᱮ ᱛᱟᱦᱟᱣ ᱛᱟᱦᱟᱣ ᱛᱮᱭ ᱦᱚᱸᱥᱨᱚᱫ ᱧᱩᱨᱩᱭᱮᱱᱟ᱾ ᱟᱴᱟᱞ ᱟᱴᱟᱞ ᱢᱚᱬᱮ ᱟᱴᱟᱞ ᱠᱩᱲᱤ ᱠᱚᱣᱟᱜ ᱮᱱᱮᱡ ᱥᱟᱶᱛᱮ ᱥᱮᱨᱮᱧ ᱟᱨ ᱨᱮᱜᱽᱲᱟ, ᱴᱟᱢᱟᱠ, ᱡᱷᱟᱹᱭ, ᱠᱚᱨᱛᱟᱞ, ᱥᱮᱠᱮᱡ ᱨᱮᱭᱟᱜ ᱡᱚᱢᱚᱠ ᱨᱩ ᱥᱟᱞᱟᱜ ᱪᱮᱛᱟᱱ ᱠᱩᱞᱦᱤ ᱞᱟᱛᱟᱨ ᱠᱩᱞᱦᱤ ᱫᱟᱬᱟᱱ ᱠᱟᱱᱟ ᱠᱚ ᱡᱷᱚᱢᱚᱨ ᱡᱷᱚᱢᱚᱨ᱾ ᱟᱸᱫᱳᱲ ᱟᱠᱟᱱᱟ ᱨᱟᱥᱤ ᱟᱹᱛᱩ ᱡᱟᱹᱱᱩᱢᱰᱤ᱾ ᱵᱩᱡᱷᱟᱹᱜ ᱠᱟᱱᱟ ᱠᱟᱛᱷᱟᱡ ᱥᱚᱨᱚᱜᱽᱯᱩᱨᱤ᱾ ᱢᱚᱱᱮ ᱦᱩᱭᱩᱜ ᱠᱟᱱᱟ ᱥᱚᱨᱚᱜᱽᱯᱩᱨᱤ ᱨᱮᱱ ᱫᱮᱵ ᱫᱮᱵᱤ ᱠᱚ ᱟᱬᱜᱚ ᱟᱠᱟᱱᱟ᱾ ᱠᱟᱛᱷᱟ ᱠᱟᱛᱷᱟ ᱛᱮ ᱵᱟᱰᱟᱭ ᱧᱟᱢ ᱠᱮᱫᱟᱭ ᱠᱷᱟᱸᱫᱤ ᱢᱟᱹᱭ ᱵᱟᱝᱢᱟ ᱠᱟᱛᱷᱟᱡ ᱟᱡ ᱧᱮᱧᱮᱞ ᱠᱚ ᱦᱮᱡ ᱞᱮᱱᱟ ᱮᱱᱟᱝ ᱩᱱᱠᱩ ᱫᱚ᱾ ᱠᱩᱥᱤ ᱪᱟᱞᱟᱣ ᱟᱠᱟᱱᱟ ᱠᱚ᱾ ᱟᱸᱡᱚᱢ ᱥᱟᱶᱛᱮ ᱠᱷᱟᱸᱫᱤ ᱢᱟᱹᱭᱟᱜ ᱡᱤᱣᱤ ᱨᱮ ᱡᱷᱟᱞᱠᱟᱣ ᱨᱟᱠᱟᱵ ᱮᱱᱟ ᱪᱟᱹᱛ ᱵᱟᱹᱭᱥᱟᱹᱠᱷ ᱨᱮᱭᱟᱜ ᱦᱮᱸᱫᱮ ᱨᱤᱢᱤᱞ᱾ ᱥᱟᱯᱟᱵ ᱟᱠᱟᱱ ᱮᱱᱮᱡ ᱠᱷᱚᱱᱮ ᱥᱟᱯᱟᱵ ᱟᱠᱟᱱ ᱮᱱᱮᱡ ᱜᱷᱟᱱᱮ ᱠᱷᱟᱸᱫᱤ ᱢᱟᱹᱭᱟᱜ ᱡᱤᱣᱤ ᱪᱷᱟᱴᱯᱟᱴᱟᱜ ᱠᱟᱱ ᱛᱟᱭᱟ ᱪᱩᱱᱩ ᱥᱟᱶ ᱧᱟᱯᱟᱢᱚᱜ ᱞᱟᱹᱜᱤᱫ᱾ ᱪᱩᱱᱩ ᱠᱤᱫᱩᱵ ᱡᱚᱢ ᱠᱟᱛᱮ ᱯᱩᱸᱜᱤ ᱧᱩ ᱧᱩ ᱛᱮ ᱚᱰᱚᱠ ᱠᱟᱛᱮ ᱠᱩᱞᱦᱤ ᱯᱤᱸᱰᱟᱹ ᱨᱮᱭ ᱫᱩᱲᱩᱵ ᱟᱠᱟᱱᱟ᱾ ᱠᱩᱲᱤ ᱠᱚᱣᱟᱜ ᱨᱚᱲ ᱟᱨ ᱛᱚᱲᱟ ᱨᱮᱭᱟᱜ ᱡᱷᱚᱢᱚᱨ ᱡᱷᱚᱢᱚᱨ ᱥᱟᱰᱮ ᱟᱸᱡᱚᱢ ᱠᱟᱛᱮ ᱱᱤᱡᱷᱩᱢᱮ ᱛᱷᱤᱨ ᱟᱠᱟᱱᱟ᱾ ᱥᱮᱴᱮᱨ ᱵᱤᱛᱷᱟᱹᱠ ᱠᱷᱟᱸᱫᱤᱭ ᱨᱚᱲ ᱠᱮᱫᱟ, ᱚᱠᱚᱭ? ᱟᱲᱟᱝ ᱟᱸᱡᱚᱢ ᱠᱟᱛᱮ ᱪᱩᱱᱩ ᱦᱚᱸᱭ ᱨᱚᱲ ᱨᱩᱣᱟᱹᱲ ᱠᱮᱫᱟ, "ᱤᱧ ᱜᱮ᱾" ᱩᱱᱠᱤᱱᱟᱜ ᱧᱟᱯᱟᱢ ᱧᱮᱞ ᱠᱟᱛᱮ ᱜᱟᱛᱮ ᱠᱩᱲᱤ ᱫᱚᱠᱚ ᱵᱟᱹᱜᱤᱭᱟᱫᱮᱭᱟ ᱠᱷᱟᱸᱫᱤ᱾ ᱨᱩᱨᱩ ᱟᱨ ᱮᱱᱮᱡ ᱠᱚᱠᱚ ᱥᱮᱴᱮᱨᱚᱜ ᱠᱟᱱ ᱠᱷᱟᱹᱛᱤᱨ ᱢᱚᱦᱰᱟᱭᱮᱱᱟ ᱠᱤᱱ ᱵᱟᱲᱜᱮ ᱞᱟᱛᱟᱨ ᱢᱟᱛᱠᱚᱢ ᱵᱩᱴᱟᱹ᱾ ᱯᱟᱱᱛᱮ ᱛᱮ ᱫᱩᱲᱩᱵ ᱠᱟᱛᱮᱫ ᱢᱤᱫ ᱢᱤᱫ ᱛᱮ ᱥᱟᱱᱟᱢ ᱠᱟᱛᱷᱟ ᱠᱷᱟᱸᱫᱤ ᱢᱟᱹᱭ ᱫᱚ ᱪᱩᱱᱩᱭ ᱞᱟᱹᱭ ᱟᱫᱮᱭᱟ᱾ ᱵᱟᱱᱟ ᱦᱚᱲ ᱟᱹᱰᱤ ᱜᱷᱟᱹᱲᱤᱡ ᱠᱤᱱ ᱛᱷᱤᱨ ᱛᱷᱟᱨ ᱟᱠᱟᱱᱟ᱾ ᱢᱚᱴᱟ ᱧᱚᱜ ᱥᱟᱦᱮᱫ ᱦᱟᱛᱟᱣ ᱠᱟᱛᱮ ᱪᱩᱱᱩᱭ ᱞᱟᱹᱭ ᱜᱚᱫ ᱠᱮᱫᱟ, "ᱧᱮᱞ ᱢᱮ, ᱟᱞᱮ ᱫᱚ ᱨᱮᱸᱜᱮᱡ ᱦᱚᱲ, ᱚᱞᱚᱜ ᱯᱟᱲᱦᱟᱣ ᱢᱟᱹᱧ ᱪᱮᱫ ᱟᱠᱟᱫ ᱜᱮ, ᱪᱟᱹᱠᱨᱤ ᱵᱟᱝ ᱧᱟᱢ ᱠᱷᱟᱹᱛᱤᱨ ᱵᱮᱠᱟᱨ ᱜᱮ ᱢᱤᱱᱟᱹᱧᱟ᱾ ᱟᱯᱮ ᱥᱟᱶ ᱫᱚ ᱟᱞᱮ ᱫᱚ ᱚᱦᱚᱞᱮ ᱛᱩᱞᱩᱡ ᱠᱚᱜᱼᱟ᱾ ᱟᱢ ᱫᱟᱫᱟ ᱛᱟᱹᱠᱤᱱ ᱠᱤᱱ ᱪᱟᱹᱠᱨᱤᱭᱟ, ᱤᱧ ᱞᱮᱠᱟᱱ ᱵᱮᱠᱟᱨ ᱦᱚᱲ ᱫᱚ ᱵᱟᱝ ᱠᱚ ᱠᱩᱥᱤᱭᱟᱹᱧᱟ᱾ ᱟᱢᱟᱜ ᱟᱹᱠᱷᱤᱨ ᱡᱤᱭᱚᱱ ᱵᱷᱟᱹᱜᱤ ᱞᱟᱹᱜᱤᱫ ᱜᱮ ᱟᱢ ᱵᱟᱵᱟ ᱱᱟᱯᱟᱭ ᱦᱚᱨᱮ ᱪᱤᱭᱟᱹᱣᱟᱢ ᱠᱟᱱᱟ᱾ ᱤᱧ ᱫᱚ ᱟᱫᱚ ᱪᱮᱫ ᱤᱧ ᱢᱮᱛᱟᱢᱟ? ᱟᱢ ᱡᱟᱦᱟᱸ ᱜᱮᱢ ᱵᱩᱡᱽ᱾" ᱩᱢᱤᱱ ᱜᱷᱟᱹᱲᱤᱡ ᱠᱷᱟᱸᱫᱤ ᱫᱚ ᱟᱭᱟᱜ ᱚᱱᱛᱚᱨ ᱨᱮᱭᱟᱜ ᱫᱩᱠ ᱪᱩᱱᱩ ᱟᱞᱚᱭ ᱵᱟᱰᱟᱭ ᱠᱷᱟᱹᱛᱤᱨ ᱛᱚᱜᱚᱡ ᱰᱟᱴᱟ ᱠᱟᱛᱮᱫ ᱨᱟᱜ ᱫᱚᱭ ᱦᱟᱹᱯᱤ ᱦᱟᱛᱟᱲ ᱞᱮᱫᱟ᱾ ᱢᱮᱱᱠᱷᱟᱱ ᱪᱩᱱᱩᱣᱟᱜ ᱢᱚᱪᱟ ᱠᱷᱚᱱ ᱚᱱᱟ ᱠᱟᱛᱷᱟ ᱟᱸᱡᱚᱢ ᱵᱤᱪᱷᱟᱹᱛ ᱦᱩᱲᱠᱟᱹᱨ ᱥᱤᱞᱯᱤᱧ ᱛᱷᱟᱹᱭᱟᱹ ᱡᱷᱤᱡ ᱠᱮᱫ ᱞᱮᱠᱟ ᱛᱚᱜᱚᱡ ᱰᱟᱴᱟ ᱦᱚᱸ ᱡᱟᱸᱠ ᱮᱱᱟ ᱟᱨ ᱨᱟᱜ ᱦᱚᱸ ᱡᱳᱨ ᱮᱱᱟ᱾ ᱛᱚᱵᱮ ᱦᱚᱲ ᱫᱚ ᱵᱟᱠᱚ ᱟᱸᱡᱚᱢ ᱟᱠᱟᱫᱟ᱾ ᱪᱮᱫᱟᱜ ᱥᱮ ᱠᱩᱞᱦᱤ ᱨᱮᱭᱟᱜ ᱡᱷᱚᱢᱚᱨ ᱡᱷᱚᱢᱚᱨ ᱠᱚ ᱮᱱᱮᱡ ᱠᱟᱱ ᱦᱟᱫ ᱦᱟᱫ ᱠᱷᱟᱫ ᱠᱷᱟᱫ ᱠᱩᱲᱤ ᱠᱚᱲᱟ ᱨᱟᱹᱥᱠᱟᱹ ᱛᱮᱠᱚ ᱪᱟᱯᱮ ᱟᱠᱟᱱᱟ᱾ ᱪᱮᱫᱟᱜ ᱥᱮ ᱠᱩᱞᱦᱤ ᱨᱮᱢᱟ ᱡᱷᱚᱢᱚᱨ ᱡᱷᱚᱢᱚᱨ ᱠᱚ ᱮᱱᱮᱡ ᱠᱟᱱ ᱦᱟᱫ ᱦᱟᱫ ᱠᱷᱟᱫ ᱠᱷᱟᱫ ᱠᱩᱲᱤ ᱠᱚᱲᱟ ᱨᱟᱹᱥᱠᱟᱹ ᱛᱮᱠᱚ ᱪᱟᱯᱮ ᱟᱠᱟᱱᱟ᱾ ᱩᱱᱨᱮ ᱨᱟᱜ ᱨᱟᱜ ᱛᱮ ᱟᱨᱦᱚᱸ ᱠᱷᱟᱸᱫᱤ ᱢᱟᱹᱭᱮ ᱢᱮᱱ ᱠᱮᱫᱟ, ᱚᱱᱟ ᱠᱟᱛᱷᱟ ᱠᱚ ᱢᱮᱯᱮᱱ ᱵᱟᱲᱟ ᱠᱟᱛᱮ ᱨᱩᱣᱟᱹᱲ ᱮᱱᱟ ᱠᱤᱱ ᱟᱯᱟᱱ ᱟᱹᱯᱤᱱ ᱚᱲᱟᱜ ᱛᱮ᱾